ᱥᱟᱹᱜᱟᱹᱭ᱾ ᱛᱮᱦᱮᱧ ᱠᱷᱚᱱᱮᱢ ᱛᱚᱯᱟᱜ ᱠᱮᱜᱼᱟ᱾ ᱫᱩᱞᱟᱹᱲ ᱨᱮᱱᱟᱜ ᱛᱚᱯᱚᱞ ᱥᱟᱹᱜᱟᱹᱭ᱾ ᱛᱮᱦᱮᱧ ᱠᱷᱚᱱᱮᱢ ᱛᱚᱯᱟᱜ ᱠᱮᱜᱼᱟ᱾ Oh no! ᱟ ᱥᱩᱨᱟᱹᱭ, ᱥᱩᱨᱟᱹᱭ, ᱮ ᱥᱩᱨᱟᱹᱭ᱾ ᱚᱠᱚᱭ? ᱭᱟ, ᱵᱮᱨᱮᱫ ᱞᱮᱱ ᱢᱮ, ᱵᱮᱨᱮᱫ ᱞᱮᱱ ᱢᱮ᱾ ᱚᱠᱚᱭ? ᱫᱩᱞᱟᱹᱲ ᱨᱮᱱᱟᱜ ᱭᱟ, ᱦᱟᱹᱴ, ᱦᱟᱹᱴ, ᱦᱟᱹᱴ᱾ ᱛᱚᱯᱚᱞ ᱥᱟᱹᱜᱟᱹᱭ᱾ ᱛᱮᱦᱮᱧ ᱤᱧ ᱠᱷᱚᱱᱮᱢ ᱛᱚᱯᱟᱜ ᱠᱮᱜᱼᱟ᱾ ᱟᱯᱮ, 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 ᱟᱯᱮ᱾ ᱭᱟ, ᱟᱢ ᱢᱟ ᱚᱞᱨᱮᱰᱤ ᱵᱩᱞ ᱠᱟᱛᱮ ᱱᱚᱰᱮ ᱯᱚᱞᱚ ᱪᱮᱛᱟᱱ ᱨᱮᱢ ᱜᱷᱚᱞᱴᱟᱣ ᱜᱤᱰᱤ ᱟᱠᱟᱱᱟ᱾ ᱟᱨᱦᱚᱸ ᱤᱧ ᱵᱮᱨᱮᱫ ᱠᱮᱫ ᱢᱮᱠᱷᱟᱱ ᱟᱨᱦᱚᱸᱢ ᱥᱚᱞᱚᱝᱚᱜ ᱠᱟᱱ ᱜᱮᱭᱟ᱾ ᱚᱠᱚᱭ, ᱚᱠᱚᱭ? ᱠᱩᱱᱩ ᱥᱮ ᱚᱠᱚᱭ? ᱭᱟ, ᱦᱳᱭ, ᱠᱩᱱᱩ ᱜᱮ᱾ ᱟᱫᱚ ᱚᱠᱚᱭ ᱪᱚ ᱱᱟᱦᱟᱜ ᱟᱢ ᱫᱚ ᱱᱚᱰᱮ ᱜᱚᱦᱚᱲ ᱵᱟᱲᱟ ᱢᱮᱭᱟ᱾ ᱠᱩᱱᱩ, ᱟᱢ ᱵᱟᱢ ᱴᱷᱤᱠᱟᱹ ᱫᱟᱲᱮᱧ ᱠᱟᱱᱟ, ᱤᱧᱤᱧ ᱨᱟᱜᱮᱜᱼᱟ ᱥᱮᱧ ᱞᱟᱸᱫᱟᱭᱮᱜᱼᱟ? ᱭᱟᱢ ᱞᱟᱸᱫᱟᱭᱮᱜᱼᱟ ᱪᱮᱫ, ᱨᱟᱜᱮᱜᱼᱟᱢ ᱪᱮᱫ? ᱟᱢᱮᱢ ᱪᱚᱥᱢᱟᱧ ᱦᱚᱨᱚᱜ ᱠᱟᱜᱼᱟ᱾ ᱟᱢᱮᱢ ᱥᱮᱨᱮᱧᱮᱫ, ᱟᱢᱮᱢ ᱥᱮᱨᱮᱧᱮᱫ᱾ ᱛᱟᱯᱚᱨᱮ ᱪᱚᱥᱢᱟᱧ ᱦᱚᱨᱚᱜ ᱠᱟᱜᱼᱟ ᱥᱮ ᱵᱟᱢ ᱴᱷᱤᱠᱟᱹᱧ ᱠᱟᱱᱟ, ᱤᱧ ᱞᱟᱸᱫᱟᱭᱮᱜᱼᱟ ᱥᱮᱧ ᱨᱟᱜᱮᱜᱼᱟ? ᱤᱧ ᱫᱩᱧ ᱨᱟᱜᱮᱜᱼᱟ, ᱟᱨ ᱱᱟᱥᱮᱱᱟᱜ ᱦᱩᱛᱩᱢ ᱦᱚᱪᱚ᱾ ᱦᱩᱛᱩᱢ? ᱭᱟ, ᱯᱟᱹᱨᱣᱟᱹ ᱛᱮ ᱪᱮᱫ ᱮᱢ ᱦᱩᱛᱩᱢᱟ? ᱦᱟᱹᱥ, ᱭᱟ᱾ ᱢᱮᱫ ᱫᱟᱜ ᱦᱤᱰᱤᱨ ᱦᱤᱰᱤᱨ ᱡᱚᱨᱚᱜ ᱠᱟᱱ ᱛᱟᱦᱮᱸᱜᱼᱟ, ᱚᱱᱟ ᱠᱷᱟᱹᱛᱤᱨ ᱠᱟᱹᱴᱤᱡ ᱤᱧ ᱦᱩᱛᱩᱢ ᱧᱚᱜ ᱮᱱᱟ᱾ ᱭᱟ, ᱵᱮᱨᱮᱞ ᱫᱟᱜ ᱛᱮᱢ ᱦᱩᱛᱩᱢᱟ, ᱟᱢ ᱢᱟ ᱯᱟᱹᱨᱣᱟᱹ ᱛᱮᱢ ᱦᱩᱛᱩᱢᱚᱜ ᱠᱟᱱ ᱫᱚ᱾ ᱱᱤᱛᱚᱜ ᱫᱚ ᱤᱧᱤᱡ ᱡᱤᱣᱤ ᱡᱩᱨᱤ ᱜᱟᱛᱮ ᱫᱚ ᱱᱩᱜᱼᱩ ᱱᱩᱭ ᱜᱮ, ᱱᱩᱜᱼᱩ ᱱᱩᱭ ᱯᱟᱹᱣᱨᱟᱹ ᱜᱮ ᱤᱧᱤᱡ ᱡᱤᱣᱤ ᱡᱩᱨᱤ ᱜᱟᱛᱮ ᱫᱚ᱾ ᱟᱢᱟᱜ ᱪᱮᱫ ᱯᱨᱚᱵᱞᱮᱢ ᱠᱟᱱᱟ ᱢᱟᱲᱟᱝ ᱞᱟᱹᱭᱟᱹᱧ ᱢᱮᱥᱮ᱾ ᱵᱟᱢ ᱴᱷᱤᱠᱟᱹ ᱫᱟᱲᱮᱭᱟᱜ ᱠᱟᱱᱟ? ᱟᱢ ᱞᱟᱹᱭᱟ ᱛᱚᱵᱮ ᱛᱚᱧ ᱴᱷᱤᱠᱟᱹᱭᱟ ᱤᱧ ᱫᱚ᱾ ᱫᱤᱱ ᱥᱟᱨᱟ ᱤᱱᱟᱹᱜᱤᱧ ᱞᱟᱹᱭᱮᱜᱼᱟ᱾ ᱫᱩᱞᱟᱹᱲ ᱨᱮᱱᱟᱜ ᱛᱚᱯᱚᱞ ᱥᱟᱹᱜᱟᱹᱭ᱾ ᱪᱟᱞᱟᱜ ᱢᱮ, ᱟᱞᱚᱢ ᱦᱚᱨᱮᱱᱟ, ᱜᱟᱹᱰᱤ ᱠᱚᱧ ᱛᱟᱣᱟᱨ ᱨᱟᱹᱯᱩᱫ ᱛᱟᱢᱟ ᱵᱟᱠᱷᱟᱡ᱾ ᱭᱟ, ᱩᱱᱠᱩ ᱫᱚ ᱦᱚᱨ ᱛᱮ ᱪᱟᱞᱟᱜ ᱦᱚᱲ ᱫᱚ ᱪᱟᱜ ᱮᱢ ᱨᱚᱦᱮᱫᱮᱫ ᱠᱚᱣᱟ? ᱤᱧ ᱞᱟᱹᱭ ᱪᱮᱫ, ᱤᱧ ᱥᱤᱫᱷᱟᱹᱭ ᱟᱹᱜᱩᱭᱮᱫᱼᱟ᱾ ᱭᱟ, ᱟᱢ ᱥᱤᱫᱷᱟᱹ ᱫᱚ ᱵᱟᱝᱟ᱾ ᱚᱠᱚᱭ ᱫᱷᱟᱹᱵᱤᱡ ᱤᱧ ᱪᱟᱞᱟᱣ ᱞᱮᱱᱟ? ᱟᱫᱷᱟ ᱫᱷᱟᱹᱵᱤᱡ᱾ ᱛᱚᱯᱚᱞ ᱥᱟᱹᱜᱟᱹᱭ ᱛᱮᱦᱮᱧ ᱤᱧ ᱠᱷᱚᱱᱮᱢ ᱛᱚᱯᱟᱜ ᱠᱮᱜᱼᱟ᱾ ᱭᱟ, ᱟᱢᱮᱢ ᱥᱮᱨᱮᱧᱟ ᱥᱮᱢ ᱨᱟᱜᱟ? ᱤᱧ ᱢᱟ ᱠᱚᱱᱯᱷᱤᱭᱩᱡᱽ ᱨᱮᱢ ᱫᱚᱦᱚ ᱠᱤᱫᱤᱧᱟ᱾ ᱟᱢ ᱵᱩᱴᱟᱹ ᱵᱩᱴᱤ ᱞᱟᱹᱭ ᱢᱮ, ᱪᱮᱫ ᱪᱤᱠᱟᱹ ᱟᱠᱟᱱ ᱛᱟᱢᱟ? ᱠᱟᱛᱷᱟᱴᱟᱧ ᱞᱟᱹᱭᱟᱢ ᱠᱟᱱᱟ᱾ ᱠᱟᱛᱷᱟᱴᱟ ᱞᱟᱹᱭᱟᱹᱧ ᱢᱮᱥᱮ ᱛᱟᱞᱟᱝ᱾ ᱡᱷᱚᱛᱚ ᱦᱚᱲ ᱠᱚ ᱵᱟᱹᱜᱤ ᱪᱟᱵᱟ ᱟᱹᱫᱤᱧᱟ᱾ ᱟᱢ ᱟᱭᱳ, ᱟᱢ ᱵᱟᱵᱟ, ᱟᱢ ᱫᱟᱫᱟ? ᱵᱟᱝᱟ, ᱚᱱᱟ ᱠᱟᱛᱷᱟ ᱫᱚ ᱵᱟᱝ᱾ ᱟᱫᱚ ᱛᱚᱵᱮ? ᱤᱧ ᱨᱮᱱ ᱫᱩᱞᱟᱹᱲ ᱜᱟᱛᱮ ᱛᱮᱦᱮᱧ ᱡᱩᱫᱤ ᱟᱢ ᱤᱧᱟᱹᱜ ᱠᱟᱹᱦᱱᱤᱢ ᱟᱸᱡᱚᱢᱟ, ᱢᱮᱫ ᱠᱷᱚᱡ ᱢᱮᱫ ᱫᱟᱜ ᱡᱚᱨᱚᱜ ᱛᱟᱢᱟ᱾ ᱤᱧ ᱪᱮᱫ ᱠᱷᱟᱹᱛᱤᱨ ᱛᱮᱦᱮᱧ ᱱᱚᱝᱠᱟ ᱚᱵᱚᱥᱛᱟ ᱨᱮ ᱢᱤᱱᱟᱹᱧᱟᱢ ᱵᱟᱲᱟᱭᱟ? ᱭᱟᱢ ᱞᱟᱹᱭᱟ ᱛᱚᱵᱮ ᱛᱚ᱾ ᱵᱟᱲᱟᱭᱟᱢ? ᱚᱠᱚᱭ ᱟᱢ ᱪᱮᱫ ᱮ ᱪᱤᱠᱟ ᱠᱮᱫ ᱢᱮᱭᱟ? ᱚᱠᱚᱭ ᱫᱩᱞᱟᱹᱲᱤᱭᱟᱹ ᱟᱢᱮ ᱵᱟᱹᱜᱤᱭᱟᱫ ᱢᱮᱭᱟ? ᱪᱮᱫ ᱤᱧ ᱢᱮᱛᱟᱢᱟ? ᱛᱤᱱᱟᱹᱜ ᱤᱧ ᱠᱩᱥᱤᱭᱟᱫᱮ ᱛᱟᱦᱮᱸᱫ ᱩᱱᱤ ᱠᱩᱲᱤ᱾ ᱚᱠᱚᱭ ᱠᱩᱲᱤ? ᱧᱩᱛᱩᱢ ᱛᱟᱭ ᱵᱤᱵᱤ ᱨᱟᱱᱤ᱾ ᱵᱤᱵᱤ ᱨᱟᱱᱤ? ᱦᱳᱭ᱾ ᱪᱮᱫ ᱪᱤᱠᱟ ᱟᱠᱟᱱᱟ ᱜᱷᱚᱴᱚᱱᱟ? ᱠᱚᱞᱮᱡᱽ ᱨᱮᱞᱤᱧ ᱚᱞᱚᱜ ᱠᱟᱱ ᱛᱟᱦᱮᱸᱫ᱾ ᱦᱚᱸ᱾ ᱠᱚᱞᱮᱡᱽ ᱨᱮᱞᱤᱧ ᱫᱩᱞᱟᱹᱲ ᱠᱮᱜᱼᱟ᱾ ᱦᱚᱸ᱾ ᱚᱠᱟ ᱠᱚᱞᱮᱡᱽ ᱮᱢ ᱵᱟᱲᱟᱭᱟ? ᱚᱠᱟ ᱠᱚᱞᱮᱡᱽ ᱨᱮ? ᱵᱚᱦᱚᱨᱚᱢᱯᱩᱨ ᱠᱚᱞᱮᱡᱽ ᱨᱮ᱾ ᱵᱚᱦᱚᱨᱚᱢᱯᱩᱨ ᱠᱚᱞᱮᱡᱽ ᱨᱮ? ᱦᱳᱭ᱾ ᱵᱟᱲᱟᱭ ᱥᱟᱱᱟᱭᱮᱫ ᱢᱮᱭᱟ ᱪᱮᱫ ᱪᱤᱠᱟᱹᱭ? ᱪᱮᱫ ᱪᱤᱠᱟ ᱟᱠᱟᱱᱟ ᱞᱟᱹᱭᱟᱹᱧ ᱢᱮᱥᱮ᱾ ᱚᱱᱛᱮ ᱠᱚᱭᱚᱜ ᱢᱮ᱾ ᱟᱸᱡᱚᱢ ᱢᱮ, ᱟᱸᱡᱚᱢ ᱢᱮ ᱠᱟᱹᱴᱤᱡ᱾ ᱪᱮᱫ ᱤᱧ ᱟᱸᱡᱚᱢᱟ, ᱦᱮᱸ? ᱟᱢᱟᱜ ᱚᱠᱟᱛ ᱵᱟᱹᱱᱩᱜ ᱛᱟᱢᱟ, ᱴᱟᱠᱟ ᱯᱩᱭᱥᱟᱹ ᱵᱟᱹᱱᱩᱜ ᱛᱟᱢᱟ, ᱟᱢ ᱫᱚ ᱥᱩᱫᱷᱩ ᱨᱮᱸᱜᱮᱡ ᱦᱚᱲ ᱠᱟᱱᱟᱢ᱾ ᱪᱮᱫ ᱤᱧ ᱥᱟᱞᱟᱜ ᱫᱩᱞᱟᱹᱲ ᱠᱟᱛᱮ ᱯᱷᱟᱭᱫᱟ ᱛᱟᱢ? ᱠᱟᱹᱴᱤᱡ ᱤᱧᱟᱹᱜ ᱠᱟᱛᱷᱟ ᱟᱸᱡᱚᱢ ᱢᱮ᱾ ᱪᱮᱫ ᱠᱟᱛᱷᱟᱧ ᱟᱸᱡᱚᱢ ᱛᱟᱢᱟ? ᱱᱤᱛᱚᱜ ᱜᱮ ᱪᱮᱫ ᱯᱩᱭᱥᱟᱹ ᱵᱟᱹᱱᱩᱜᱼᱟ, ᱢᱮᱱᱠᱷᱟᱱ ᱛᱟᱭᱚᱢ ᱵᱤᱫᱟᱹᱞ ᱡᱚᱠᱷᱚᱱᱤᱧ ᱪᱟᱹᱠᱨᱤᱭᱟ, ᱩᱱ ᱡᱚᱠᱷᱚᱱ ᱫᱚ ᱯᱩᱭᱥᱟᱹ ᱦᱤᱡᱩᱜ ᱜᱮ ᱫᱚ ᱤᱧ ᱴᱷᱮᱱ᱾ ᱟᱪᱪᱷᱟ, ᱟᱢ ᱴᱷᱮᱱ ᱱᱤᱛᱚᱜ ᱤᱧ ᱞᱟᱹᱜᱤᱫ ᱰᱨᱮᱥ ᱠᱤᱨᱤᱧ ᱞᱟᱹᱜᱤᱫ ᱯᱩᱭᱥᱟᱹ ᱵᱟᱹᱱᱩᱜᱼᱟ, ᱟᱨᱮᱢ ᱞᱟᱹᱭᱟ ᱪᱮᱫ ᱢᱟᱥᱮ ᱦᱤᱡᱩᱜᱼᱟ? ᱱᱟᱥᱮᱱᱟᱜ ᱠᱟᱛᱷᱟ ᱦᱚᱸ ᱵᱟᱢ ᱟᱸᱡᱚᱢ ᱞᱮᱫ᱾ ᱛᱤᱱᱟᱹᱜ ᱤᱧ ᱠᱩᱥᱤᱭᱟᱜ ᱢᱮ ᱛᱟᱦᱮᱸᱫ, ᱛᱤᱱᱟᱹᱜ ᱤᱧ ᱫᱩᱞᱟᱹᱲᱮᱫ ᱢᱮ ᱛᱟᱦᱮᱸᱫ, ᱤᱧᱟᱹᱜ ᱠᱟᱛᱷᱟ ᱜᱮ ᱵᱟᱢ ᱟᱸᱡᱚᱢ ᱞᱮᱫ᱾ ᱯᱟᱹᱛᱭᱟᱹᱜ ᱠᱟᱹᱱᱟᱹᱧ ᱤᱧᱤᱧ ᱨᱮᱸᱜᱮᱡ ᱜᱮᱭᱟ, ᱢᱮᱱᱠᱷᱟᱱ ᱤᱧ ᱠᱟᱛᱷᱟᱧ ᱮᱢᱟᱢ ᱠᱟᱱᱟ, ᱢᱤᱫ ᱫᱤᱱ ᱦᱤᱞᱳᱜ ᱤᱧ ᱪᱟᱹᱠᱨᱤᱭᱟ, ᱤᱱᱟᱹ ᱛᱟᱭᱚᱢ ᱟᱢᱤᱧ ᱵᱟᱹᱦᱩ ᱥᱟᱹᱨᱤ ᱢᱮᱭᱟ, ᱤᱧᱤᱡ ᱡᱤᱣᱤ ᱡᱩᱨᱤ ᱞᱮᱠᱟᱧ ᱵᱮᱱᱟᱣ ᱢᱮᱭᱟ᱾ ᱨᱮᱸᱜᱮᱡ ᱚᱲᱟᱜ ᱨᱤᱧ ᱡᱟᱱᱟᱢ ᱮᱱᱟ, ᱚᱱᱟᱜᱮ ᱟᱹᱰᱤ ᱢᱟᱨᱟᱝ ᱵᱷᱩᱞ ᱛᱤᱧ᱾ ᱟᱞᱚᱢ ᱨᱟᱜᱟᱭᱟ ᱛᱟᱞᱟᱝ, ᱟᱞᱚᱢ ᱨᱟᱜᱟ ᱥᱩᱨᱟᱹᱭ᱾ ᱭᱟ, ᱤᱱᱟᱹ ᱢᱤᱫᱴᱮᱱ ᱠᱟᱛᱷᱟ ᱜᱮ ᱤᱧ ᱥᱟᱨᱟ ᱜᱷᱟᱹᱲᱤᱡ ᱩᱭᱦᱟᱹᱨ᱾ ᱢᱮᱛᱟᱫᱤᱧᱟᱭ, "ᱟᱢ ᱫᱚ ᱨᱮᱸᱜᱮᱡ ᱦᱚᱲ ᱠᱟᱱᱟᱢ, ᱟᱢᱟᱜ ᱫᱚ ᱴᱟᱠᱟ ᱯᱩᱭᱥᱟᱹ ᱵᱟᱹᱱᱩᱜᱼᱟ, ᱟᱢᱟᱜ ᱫᱚ ᱚᱠᱟᱛ ᱵᱟᱹᱱᱩᱜᱼᱟ, ᱤᱧ ᱥᱟᱞᱟᱜ ᱫᱩᱞᱟᱹᱲ ᱵᱟᱠᱷᱨᱟ᱾ ᱚ, ᱟᱢ ᱭᱟ, ᱨᱮᱸᱜᱮᱡ ᱚᱲᱟᱜ ᱨᱮ ᱡᱟᱱᱟᱢ ᱮᱱᱟᱹᱧ, ᱪᱮᱫ ᱤᱧᱟᱹᱜ ᱵᱷᱩᱞ? ᱵᱟᱝ ᱜᱮ᱾ ᱦᱮᱸ? ᱵᱟᱝ ᱜᱮ᱾ ᱵᱟᱝᱟ ᱥᱮ? ᱵᱟᱝ ᱜᱮ᱾ ᱵᱟᱹᱧ ᱦᱤᱲᱤᱧ ᱫᱟᱲᱮᱭᱟᱭ ᱠᱟᱱᱟ᱾ ᱤᱛᱩᱱ ᱟᱫᱮ ᱛᱟᱦᱮᱸ ᱤᱧ᱾ ᱢᱟᱭᱟᱢ ᱛᱮ ᱯᱟᱞᱮᱱ᱾ ᱢᱟᱭᱟᱢ ᱛᱮᱫᱚ ᱵᱟᱝᱟ, ᱥᱤᱸᱫᱩᱨ ᱛᱮ᱾ ᱥᱤᱸᱫᱩᱨ ᱛᱮᱜᱮ᱾ ᱤᱧ ᱥᱤᱸᱫᱩᱨ ᱛᱤᱧ ᱤᱛᱩᱱ ᱟᱫᱮ ᱛᱟᱦᱮᱸ᱾ ᱪᱚᱱᱫᱚᱱ, ᱠᱨᱩᱥᱱᱚ ᱟᱨ ᱥᱚᱢᱟᱭ, ᱱᱩᱠᱩ ᱠᱚᱠᱚ ᱛᱟᱦᱮᱸ ᱠᱟᱱᱟ ᱥᱟᱹᱠᱷᱤ ᱞᱮᱠᱟᱛᱮ᱾ ᱟᱹᱵᱤᱱᱟᱜ ᱵᱟᱯᱞᱟ ᱨᱮ? ᱵᱟᱯᱞᱟ ᱨᱮ᱾ ᱞᱟᱹᱭᱮᱫᱼᱟᱭ, ᱟᱢ ᱴᱷᱮᱱ ᱜᱤᱧ ᱡᱟᱢᱟᱭᱟ, ᱢᱮᱱᱠᱷᱟᱱ ᱮᱴᱟᱜ ᱨᱮ ᱡᱟᱢᱟᱭᱮᱱᱟᱭ᱾ ᱤᱧ ᱱᱚᱜᱼᱚᱭ ᱱᱚᱝᱠᱟ ᱦᱚᱛᱟᱥᱤᱭᱟᱹ ᱯᱨᱮᱢᱤᱠᱟᱭ ᱥᱟᱡᱟᱣ ᱜᱚᱫ ᱠᱟᱫᱤᱧᱟ᱾ ᱛᱚᱵᱮ ᱠᱷᱟᱱ ᱟᱢ ᱫᱚ ᱪᱮᱫ ᱱᱚᱣᱟ ᱠᱷᱟᱹᱛᱤᱨ ᱜᱮᱢ ᱧᱩᱧᱩ ᱠᱟᱱᱟ? ᱱᱚᱣᱟ ᱠᱷᱟᱹᱛᱤᱨ ᱫᱚ, ᱱᱚᱣᱟ ᱠᱷᱟᱹᱛᱤᱨ ᱫᱚ᱾ ᱭᱟ, ᱤᱱᱟᱹᱜ ᱜᱮ ᱧᱩᱭ ᱢᱮ᱾ ᱯᱮ ᱰᱷᱚᱠᱤᱧ ᱧᱩ ᱞᱮᱜᱼᱟ᱾ ᱱᱚᱣᱟ ᱠᱷᱟᱹᱛᱤᱨ ᱛᱮ ᱯᱮ ᱰᱷᱚᱠᱮᱢ ᱧᱩ ᱞᱮᱜᱼᱟ? ᱵᱤᱵᱤᱨ ᱨᱟᱱᱤ ᱠᱷᱟᱹᱛᱤᱨ ᱫᱚ ᱯᱮ ᱰᱷᱚᱠ ᱜᱤᱧ ᱧᱩ ᱞᱮᱜᱼᱟ᱾ ᱤᱱᱟᱹ ᱛᱟᱭᱚᱢ ᱡᱟᱦᱟᱸ ᱰᱷᱚᱠᱤᱧ ᱧᱩ ᱠᱟᱜᱼᱟ, ᱚᱱᱟ ᱫᱚ ᱩᱱᱤ ᱵᱟᱠᱷᱨᱟ ᱫᱚ ᱵᱟᱝ᱾ ᱟᱫᱚ ᱛᱚᱵᱮ ᱚᱱᱟ ᱫᱚ ᱚᱠᱚᱭ ᱵᱟᱠᱷᱨᱟ ᱟᱨᱦᱚᱸ? ᱚᱱᱟ ᱦᱚᱸᱢ ᱟᱸᱡᱚᱢᱟ? ᱚᱱᱟ ᱦᱚᱸᱧ ᱟᱸᱡᱚᱢᱟ᱾ ᱧᱩᱛᱩᱢ ᱛᱟᱭ ᱫᱚ ᱨᱟᱱᱤ᱾ ᱨᱟᱱᱤ? ᱨᱟᱱᱤ ᱟᱢ ᱪᱮᱫ ᱪᱤᱠᱟ ᱠᱮᱫ ᱢᱮᱭᱟ? ᱧᱮᱯᱮᱞ ᱦᱩᱭ ᱞᱮᱱᱟ ᱢᱤᱫᱴᱟᱝ ᱯᱟᱛᱟ ᱮᱱᱮᱡ ᱨᱮ, ᱢᱤᱫᱴᱟᱝ ᱫᱷᱩᱞᱟᱹᱴ ᱴᱟᱺᱰᱤ ᱨᱮ᱾ ᱫᱷᱩᱞᱟᱹᱴ ᱴᱟᱺᱰᱤ ᱨᱮ? ᱟᱸᱡᱚᱢ ᱥᱟᱱᱟᱭᱮᱫ ᱢᱮᱭᱟ ᱚᱱᱟ ᱠᱟᱹᱦᱱᱤ? ᱪᱮᱫ ᱪᱤᱠᱟ ᱟᱠᱟᱱᱟ ᱚᱱᱟ ᱠᱟᱹᱦᱱᱤ? ᱧᱮᱞ ᱢᱮ, ᱟᱞᱚᱢ ᱨᱟᱹᱜᱤᱜᱼᱟ ᱨᱟᱱᱤ, ᱟᱞᱚᱢ ᱨᱟᱹᱜᱤᱜᱼᱟ, ᱤᱧᱟᱹᱜ ᱠᱟᱛᱷᱟ ᱠᱟᱹᱴᱤᱡ ᱵᱩᱡᱷᱟᱹᱣ ᱢᱮ᱾ ᱞᱟᱹᱭ ᱢᱮᱥᱮ, ᱟᱢ ᱚᱠᱚᱭ ᱥᱟᱞᱟᱜ ᱮᱢ ᱨᱚᱯᱚᱲ ᱠᱟᱱ ᱛᱟᱦᱮᱸᱱ? ᱚᱠᱚᱭ ᱥᱟᱞᱟᱜ ᱤᱧ ᱨᱚᱯᱚᱲ ᱠᱟᱱ ᱛᱟᱦᱮᱸᱫ? ᱪᱮᱫ ᱤᱧ ᱢᱮᱛᱟᱢᱟ, ᱩᱱᱤ ᱢᱤᱫᱴᱟᱝ ᱟᱞᱮᱭᱤᱡ ᱥᱤᱱᱤᱭᱚᱨ ᱦᱚᱲᱮ ᱯᱷᱳᱱ ᱞᱮᱫᱟᱭ, ᱵᱩᱡᱷᱟᱹᱣ? ᱢᱤᱫᱴᱟᱝ ᱜᱟᱛᱮ ᱜᱤᱫᱽᱨᱟᱹ ᱜᱮ, ᱟᱞᱮ ᱢᱟᱱᱮ ᱦᱟᱭ ᱥᱠᱩᱞ ᱨᱮ ᱢᱤᱫ ᱛᱮᱞᱮ ᱚᱞᱚᱜ ᱛᱟᱦᱮᱸᱫ᱾ ᱜᱟᱛᱮ ᱠᱚᱲᱟ ᱜᱮ ᱯᱷᱳᱱ ᱞᱮᱫᱟᱭ, ᱟᱫᱚ ᱩᱱᱤ ᱥᱟᱞᱟᱜ ᱜᱤᱧ ᱨᱚᱯᱚᱲ ᱠᱟᱱ ᱛᱟᱦᱮᱸᱫ, ᱤᱱᱟᱹ ᱚᱠᱛᱚ ᱨᱮ ᱟᱢᱮᱢ ᱯᱷᱳᱱ ᱠᱮᱜᱼᱟ, ᱣᱮᱴᱤᱝ ᱮ ᱧᱟᱢ ᱠᱮᱜᱼᱟ, ᱤᱧᱟᱹᱜ ᱵᱷᱩᱞ ᱫᱚ ᱪᱮᱫ? ᱟᱨ ᱵᱷᱩᱞ ᱫᱚ ᱪᱮᱫ? ᱤᱧ ᱛᱤᱱᱟᱹᱜ ᱨᱚᱯᱚᱲ ᱥᱟᱱᱟᱧ ᱠᱟᱱ ᱛᱟᱦᱮᱸᱫ, ᱚᱱᱟ ᱠᱟᱛᱷᱟ ᱫᱚ ᱵᱟᱢ ᱪᱤᱱᱛᱟᱹᱭᱟ, ᱠᱷᱟᱹᱞᱤ ᱟᱢ ᱫᱚ ᱟᱢᱟᱜ ᱨᱚᱯᱚᱲ ᱜᱮᱢ ᱧᱮᱞᱮᱫ ᱛᱟᱢᱟ ᱵᱟ? ᱟᱢ ᱡᱮ ᱢᱤᱫ ᱫᱤᱱ ᱟᱢᱟᱜ ᱨᱮ ᱤᱧ ᱣᱮᱴᱤᱝ ᱤᱧ ᱧᱟᱢ ᱠᱮᱜᱼᱟ, ᱤᱱ ᱦᱤᱞᱳᱜ ᱟᱢ ᱚᱠᱚᱭ ᱥᱟᱞᱟᱜ ᱮᱢ ᱨᱚᱯᱚᱲ ᱠᱟᱱ ᱛᱟᱦᱮᱸᱫ? ᱦᱮᱸ? ᱩᱱ ᱡᱚᱠᱷᱟᱜ ᱫᱚ ᱤᱧ ᱫᱟᱹᱭ ᱥᱟᱞᱟᱜ ᱤᱧ ᱨᱚᱯᱚᱲ ᱠᱟᱱ ᱛᱟᱦᱮᱱᱟ᱾ ᱟᱢ ᱫᱟᱹᱭ ᱥᱟᱞᱟᱜ ᱮᱢ ᱨᱚᱯᱚᱲ ᱠᱟᱱᱟ, ᱟᱢ ᱚᱱᱟ ᱫᱚ ᱴᱷᱤᱠ᱾ ᱟᱨ ᱤᱧ ᱡᱚᱠᱷᱚᱱ ᱜᱟᱛᱮ ᱠᱚᱲᱟ ᱥᱟᱞᱟᱜ ᱤᱧ ᱨᱚᱯᱚᱲ ᱮᱱᱟ, ᱚᱱᱟ ᱫᱚ ᱢᱮᱛᱟ ᱫᱤᱧᱟ ᱪᱮᱫ? ᱟᱢ ᱫᱚ ᱮᱴᱟᱜ ᱠᱩᱲᱤ ᱥᱟᱞᱟᱜ ᱥᱟᱹᱜᱟᱹᱭ ᱢᱮᱱᱟᱜ ᱛᱟᱢᱟ᱾ ᱟᱫᱚ ᱩᱱ ᱜᱷᱟᱹᱲᱤᱡ ᱜᱮᱢ ᱨᱚᱯᱚᱲ ᱠᱟᱱ ᱫᱚ, ᱵᱟᱢ ᱞᱟᱹᱭ ᱫᱟᱲᱮᱭᱟᱜ ᱠᱟᱱᱟ ᱤᱧ ᱜᱟᱛᱮ ᱠᱚᱲᱟ ᱥᱟᱞᱟᱜ ᱤᱧ ᱨᱚᱯᱚᱲ ᱠᱟᱱᱟ ᱢᱮᱱᱛᱮ? ᱤᱧ ᱞᱟᱹᱭ ᱵᱟᱲᱟ ᱛᱮᱜᱮ ᱛᱚ ᱟᱢ ᱢᱟ ᱯᱷᱳᱱᱮᱢ ᱠᱟᱹᱴᱤ ᱠᱮᱜᱼᱟ, ᱱᱟᱥᱮᱱᱟᱜ ᱦᱚᱸ ᱠᱟᱛᱷᱟ ᱵᱟᱢ ᱟᱸᱡᱚᱢ ᱞᱮᱫ ᱛᱤᱧᱟ᱾ ᱟᱫᱚᱧ ᱠᱟᱹᱴᱤ ᱵᱟᱝᱠᱷᱟᱱ ᱫᱚ ᱟᱢ ᱥᱟᱞᱟᱜ ᱨᱚᱯᱚᱲ ᱠᱟᱛᱮ ᱫᱚ ᱪᱮᱫ ᱤᱧ ᱧᱟᱢᱟ? ᱟᱢ ᱫᱚ ᱫᱩᱱᱤᱭᱟᱹ ᱠᱩᱲᱤ ᱥᱟᱞᱟᱜ ᱥᱟᱹᱜᱟᱹᱭ ᱢᱮᱱᱟᱜ ᱛᱟᱢᱟ, ᱟᱢ ᱫᱚ ᱠᱮᱨᱮᱠᱴᱟᱨᱞᱮᱥ ᱠᱚᱲᱟ ᱠᱟᱱᱟᱢ, ᱟᱢ ᱫᱚ ᱛᱷᱟᱨᱰ ᱠᱞᱟᱥ ᱠᱚᱲᱟ ᱠᱟᱱᱟᱢ, ᱟᱢ ᱥᱟᱞᱟᱜ ᱫᱚ ᱨᱚᱯᱚᱲ ᱦᱚᱸ ᱵᱟᱹᱧ ᱨᱚᱯᱚᱲᱟ᱾ ᱠᱟᱛᱷᱟ ᱟᱸᱡᱚᱢ ᱢᱮ᱾ Don't touch me. ᱮ ᱨᱟᱱᱤ, ᱨᱟᱱᱤ, ᱮ ᱨᱟᱱᱤ, ᱨᱟᱱᱤ ᱦᱚᱸᱭ ᱪᱟᱞᱟᱣᱮᱱᱟᱭ᱾ ᱯᱩᱭᱞᱩ ᱵᱤᱵᱤ ᱨᱟᱱᱤᱧ ᱥᱮᱱ ᱮᱱᱟᱭ, ᱛᱟᱯᱚᱨᱮ ᱱᱤᱛᱚᱜ ᱨᱟᱱᱤᱧ ᱥᱮᱱ ᱮᱱᱟᱭ᱾ ᱤᱧᱟᱹᱜ ᱡᱤᱣᱤ ᱨᱮᱫᱚ ᱪᱮᱫ ᱫᱩᱞᱟᱹᱲ ᱫᱚ ᱵᱟᱹᱱᱩᱜᱼᱟ? ᱚᱠᱚᱭ ᱦᱚᱸ ᱤᱧᱟᱹᱜ ᱯᱷᱤᱞᱤᱝᱥ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱦᱟᱹᱱᱤ ᱢᱮᱛᱟᱫᱤᱧᱟ, "ᱟᱢ ᱫᱚ ᱨᱮᱸᱜᱮᱡ ᱦᱚᱲ", ᱱᱩᱭᱮ ᱢᱮᱛᱟᱫᱤᱧᱟ, "ᱟᱢ ᱫᱚ ᱚᱠᱟᱛ ᱵᱟᱹᱱᱩᱜ ᱛᱟᱢᱟ, ᱟᱢ ᱫᱚ ᱠᱮᱨᱮᱠᱴᱟᱨᱞᱮᱥ ᱠᱚᱲᱟ ᱠᱟᱱᱟᱢ, ᱫᱩᱱᱤᱭᱟᱹ ᱠᱩᱲᱤ ᱥᱟᱞᱟᱜ ᱥᱟᱹᱜᱟᱹᱭ ᱢᱮᱱᱟᱜ ᱛᱟᱢᱟ᱾" ᱪᱮᱫ ᱤᱧ ᱪᱤᱠᱟᱹᱭᱟ? ᱤᱧ ᱫᱚ ᱱᱚᱣᱟ ᱡᱚᱱᱚᱢ ᱨᱮᱫᱚ ᱵᱟᱹᱧ ᱵᱟᱯᱞᱟ ᱫᱟᱲᱮᱭᱟᱜ ᱜᱮᱭᱟ᱾ ᱤᱱᱟᱹᱜ ᱜᱮ ᱨᱟᱜᱽ ᱢᱮ ᱛᱟᱞᱟᱝ, ᱤᱱᱟᱹᱜ ᱜᱮ ᱨᱟᱜᱽ ᱢᱮ᱾ ᱭᱟ, ᱤᱧ ᱩᱱᱤᱭᱟᱜ ᱨᱟᱹᱱᱤᱭᱟᱜ ᱠᱟᱛᱷᱟ ᱦᱚᱸ ᱵᱟᱹᱧ ᱦᱤᱲᱤᱧ ᱫᱟᱲᱮᱭᱟᱜ ᱠᱟᱱᱟ᱾ ᱢᱮᱛᱟᱫᱤᱧᱟᱭ, ᱪᱮᱫ ᱮᱢ ᱵᱟᱲᱟᱭᱟ? ᱪᱮᱫ ᱮ ᱢᱮᱛᱟᱫ ᱢᱮᱭᱟ? ᱢᱮᱛᱟᱫᱤᱧᱟᱭ, "ᱟᱢ ᱫᱚ ᱮᱴᱟᱜ ᱠᱩᱲᱤ ᱥᱟᱞᱟᱜ ᱥᱟᱹᱜᱟᱹᱭ ᱢᱮᱱᱟᱜ ᱛᱟᱢᱟ᱾" ᱢᱤᱫ ᱫᱤᱱ ᱣᱮᱴᱤᱝ ᱮ ᱧᱟᱢ ᱞᱮᱜᱼᱟ᱾ ᱤᱧ ᱞᱟᱹᱭ ᱵᱟᱲᱟ ᱛᱮᱜᱮ ᱚᱠᱚᱭ ᱥᱟᱞᱟᱜ ᱤᱧ ᱠᱟᱛᱷᱟᱜ ᱠᱟᱱ ᱛᱟᱦᱮᱸᱫ, ᱟᱡ ᱮ ᱯᱷᱳᱱ ᱮ ᱠᱟᱹᱴᱤ ᱠᱮᱜᱼᱟ᱾ ᱟᱹᱰᱤ ᱫᱤᱱ ᱯᱚᱨᱮ ᱯᱷᱳᱱ ᱮ ᱨᱤᱥᱤᱵᱷ ᱠᱮᱜᱼᱟ, ᱢᱮᱛᱟᱭ ᱠᱟᱹᱱᱟᱹᱧ, "ᱵᱟᱹᱦᱩ ᱥᱮᱱ ᱢᱮ᱾" ᱞᱟᱹᱭ, "ᱟᱢ ᱫᱚ ᱠᱮᱨᱮᱠᱴᱟᱨᱞᱮᱥ ᱠᱚᱲᱟ ᱠᱟᱱᱟᱢ᱾" ᱚᱱᱟ ᱠᱷᱟᱹᱛᱤᱨ ᱩᱱᱤ ᱫᱚᱭ ᱢᱮᱛᱟᱫᱤᱧᱟ, "ᱟᱢ ᱫᱚ ᱦᱤᱲᱤᱧ ᱥᱟᱹᱨᱤ ᱠᱟᱹᱧ᱾" ᱛᱚᱵᱮ ᱪᱮᱫ ᱟᱢ ᱫᱚ ᱩᱱᱠᱤᱱ ᱵᱟᱨᱭᱟ ᱠᱩᱲᱤ ᱠᱷᱟᱹᱛᱤᱨ ᱟᱢᱟᱜ ᱡᱤᱣᱤᱢ ᱱᱚᱥᱴᱚᱭᱟ ᱚᱱᱟ ᱯᱟᱹᱨᱣᱟᱹ ᱵᱳᱛᱚᱞ ᱛᱮ ᱯᱮᱨᱮᱡ? ᱵᱟᱝᱟ, ᱵᱤᱵᱤ ᱨᱟᱱᱤ ᱵᱟᱠᱷᱨᱟ ᱯᱮ ᱰᱷᱚᱠ ᱟᱨ ᱨᱟᱱᱤ ᱵᱟᱠᱷᱨᱟ ᱫᱚ ᱥᱩᱫᱷᱩ ᱵᱟᱨ ᱰᱷᱚᱠ ᱤᱧ ᱧᱩ ᱞᱮᱫᱟ᱾ ᱵᱟᱨ ᱰᱷᱚᱠ ᱢᱟᱛᱨᱚ? ᱚᱱᱟ ᱤᱱᱟᱹ ᱵᱟᱫ ᱡᱟᱦᱟᱸ ᱛᱤᱱᱟᱹᱜ ᱤᱧ ᱧᱩ ᱠᱮᱜᱼᱟ, ᱚᱱᱟ ᱫᱚ ᱟᱨ ᱢᱤᱫ ᱦᱚᱲ ᱵᱟᱠᱷᱨᱟ᱾ ᱟᱨᱦᱚᱸ ᱢᱤᱫ ᱦᱚᱲ ᱢᱮᱱᱟᱭ ᱜᱮᱭᱟ ᱞᱟᱭᱤᱱ ᱨᱮ᱾ ᱩᱱᱤ ᱫᱚ ᱚᱠᱚᱭ ᱠᱟᱱᱟᱭ? ᱧᱩᱛᱩᱢ ᱛᱟᱭ ᱜᱟᱭᱚᱛᱨᱤ᱾ ᱜᱟᱭᱚᱛᱨᱤ? ᱦᱳᱭ᱾ ᱩᱱᱤ ᱫᱚ ᱟᱢᱮ ᱪᱤᱠᱟᱹ ᱠᱮᱫ ᱢᱮᱭᱟ ᱟᱨᱦᱚᱸ? ᱟᱸᱡᱚᱢ ᱥᱟᱱᱟᱭᱮᱫ ᱢᱮᱭᱟ? ᱞᱟᱹᱭᱟᱢ ᱛᱚᱵᱮ ᱛᱚ᱾ ᱧᱮᱞ ᱢᱮ᱾ ᱮ ᱜᱟᱭᱚᱛᱨᱤ, ᱪᱮᱫ ᱮᱢ ᱦᱚᱦᱚᱣᱟᱫᱤᱧᱟ ᱩᱱᱟᱹᱜ ᱟᱨᱡᱮᱱᱴ ᱫᱚ, ᱢᱟᱥᱮ ᱞᱟᱹᱭ ᱢᱮ᱾ ᱪᱮᱫ ᱤᱧ ᱦᱚᱦᱚᱣᱟᱫ ᱢᱮᱭᱟ? ᱦᱳᱭ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱟᱨ ᱩᱱᱟᱹᱜ ᱫᱤᱱ ᱞᱟᱝ ᱫᱩᱞᱟᱹᱲ ᱠᱮᱜᱼᱟ, ᱨᱚᱯᱚᱲ ᱮᱱᱟᱞᱟᱝ᱾ ᱤᱫᱤᱧ ᱢᱮ, ᱛᱤᱥᱮᱢ ᱤᱫᱤᱧᱟ? ᱵᱟᱯᱞᱟ ᱠᱟᱛᱷᱟᱢ ᱞᱟᱹᱭᱮᱜᱼᱟ ᱛᱚ? ᱦᱳᱭ᱾ ᱤᱫᱤ ᱫᱩᱧ ᱤᱫᱤ ᱢᱮᱭᱟ ᱡᱮ, ᱟᱫᱚ ᱴᱷᱤᱠ ᱜᱮᱭᱟ ᱦᱟᱸᱜ, ᱱᱮᱜᱼᱮ ᱱᱤᱭᱟᱹ ᱡᱟᱛᱨᱟ ᱥᱤᱡᱤᱱ ᱪᱟᱵᱟ ᱞᱮᱱ ᱜᱮ, ᱵᱩᱡᱷᱟᱹᱣ᱾ ᱟᱞᱮ ᱢᱟ ᱡᱟᱛᱨᱟ ᱯᱟᱹᱴᱤ ᱵᱚᱱᱫᱚᱜ ᱛᱟᱞᱮᱭᱟ ᱦᱟᱸᱜ ᱤᱱᱟᱹ ᱮᱯᱨᱤᱞ ᱠᱚ ᱥᱮᱫ ᱦᱟᱸᱜ᱾ ᱡᱟᱛᱨᱟ ᱯᱟᱹᱴᱤ ᱪᱟᱵᱟ ᱞᱮᱱ ᱜᱮ ᱱᱤᱭᱟᱹ ᱥᱤᱡᱤᱱ ᱤᱧ ᱤᱫᱤ ᱢᱮᱭᱟ ᱵᱟᱠᱷᱟᱡ᱾ ᱚᱦᱚ, ᱟᱢᱟᱜ ᱡᱟᱛᱨᱟ, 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 ᱚᱱᱟ ᱡᱟᱛᱨᱟ ᱜᱮ ᱵᱟᱢ ᱵᱟᱹᱜᱤ ᱫᱟᱲᱮᱭᱟᱜ ᱠᱟᱱᱟ᱾ ᱠᱷᱟᱹᱞᱤ ᱡᱟᱛᱨᱟ ᱠᱩᱲᱤ ᱥᱟᱞᱟᱜ ᱮᱱᱮᱡ ᱵᱟᱲᱟ, ᱜᱚᱦᱚᱲ ᱵᱟᱲᱟ ᱠᱚᱢ ᱠᱚᱢ ᱪᱚᱨᱚᱠ᱾ ᱟᱨ ᱡᱩᱫᱤᱢ ᱤᱫᱤᱧᱟ, ᱟᱢ ᱴᱷᱮᱱ ᱡᱟᱶᱟᱭ ᱦᱚᱸᱧ ᱡᱟᱶᱟᱭᱚᱜᱼᱟ, ᱛᱚᱵᱮ ᱚᱲᱟᱜ ᱦᱚᱲ ᱠᱚ ᱪᱮᱫ ᱠᱚ ᱢᱮᱛᱟᱹᱧᱟ ᱢᱟᱥᱮ? ᱡᱟᱛᱨᱟ ᱯᱟᱹᱴᱤ ᱠᱚᱲᱟ ᱴᱷᱮᱱᱮ ᱡᱟᱶᱟᱭᱮᱱᱟ᱾ ᱡᱟᱛᱨᱟ ᱯᱟᱹᱴᱤ ᱠᱚᱲᱟᱭᱮᱱᱤᱧ ᱢᱮᱱᱛᱮ ᱪᱮᱫ ᱩᱱᱟᱹᱜ ᱱᱟᱪᱟᱨᱮᱢ ᱵᱷᱟᱹᱵᱤᱧ ᱠᱟᱱᱟ ᱥᱮ ᱪᱮᱫ? ᱱᱟᱪᱟᱨ ᱠᱟᱛᱷᱟ ᱫᱚ ᱵᱟᱝᱟ, ᱟᱢ ᱢᱟᱢ ᱚᱞ ᱯᱟᱲᱦᱟᱣ ᱟᱠᱟᱱᱟ, ᱪᱟᱹᱠᱨᱤ ᱛᱟᱱᱟᱜ ᱧᱟᱢ ᱢᱮᱥᱮ᱾ ᱡᱟᱛᱨᱟ ᱯᱟᱹᱴᱤ ᱠᱟᱹᱢᱤ ᱫᱚᱧ ᱵᱟᱹᱜᱤᱭᱟ᱾ ᱦᱳᱭ, ᱡᱟᱛᱨᱟ ᱯᱟᱹᱴᱤ ᱠᱟᱹᱢᱤ ᱫᱚ ᱮᱠᱪᱩᱭᱮᱞᱤ ᱵᱟᱹᱜᱤ ᱩᱛᱟᱹᱨ ᱢᱮ ᱟᱨ ᱪᱟᱹᱠᱨᱤ ᱢᱮ᱾ ᱪᱟᱹᱠᱨᱤᱭᱟᱹᱧ ᱵᱟ? ᱦᱳᱭ᱾ ᱪᱟᱹᱠᱨᱤ ᱫᱚ ᱚᱠᱚᱭ ᱢᱟᱥᱮ ᱚᱱᱠᱟ ᱫᱚ ᱩᱱ ᱞᱚᱜᱚᱱ ᱫᱚᱭ ᱮᱢᱟᱢᱟᱭ ᱢᱟᱥᱮ? ᱟᱨ ᱡᱟᱛᱨᱟ ᱯᱟᱹᱴᱤ ᱨᱮ ᱡᱮ ᱱᱚᱜᱼᱚᱭ ᱤᱧ ᱮᱱᱮᱡᱮᱜᱼᱟ, ᱟᱨ ᱵᱟᱝ ᱰᱮᱱᱥ ᱠᱚᱧ ᱪᱮᱫ ᱟᱠᱚ ᱠᱟᱱᱟ, ᱱᱚᱜᱼᱚᱭ ᱡᱮ ᱯᱩᱭᱥᱟᱹᱧ ᱧᱟᱢᱮᱜᱼᱟ, ᱚᱱᱟ ᱦᱚᱸᱛᱚ ᱵᱮᱥ ᱜᱮ ᱤᱱᱠᱚᱢ ᱦᱩᱭᱩᱜ ᱠᱟᱱᱟ᱾ ᱱᱚᱣᱟ ᱫᱚ ᱦᱩᱭᱩᱜ ᱠᱟᱱᱟ ᱢᱤᱫᱴᱤᱡ ᱫᱷᱚᱱᱫᱟ ᱞᱮᱠᱟᱱ ᱡᱤᱱᱤᱥ᱾ ᱦᱮᱸ᱾ ᱢᱮᱱᱠᱷᱟᱱ ᱪᱟᱹᱠᱨᱤ ᱫᱚ ᱢᱤᱫᱴᱤᱡ ᱥᱚᱨᱠᱟᱨ ᱡᱤᱱᱤᱥ ᱠᱟᱱᱟ ᱥᱮ᱾ ᱥᱚᱨᱠᱟᱨ ᱨᱤᱧ ᱪᱟᱹᱠᱨᱤ ᱠᱷᱟᱱ ᱫᱚ ᱵᱮᱥ ᱵᱟ᱾ ᱦᱳᱭ᱾ ᱱᱚᱣᱟ ᱫᱷᱚᱱᱫᱟ ᱫᱚ ᱡᱟᱦᱟᱸ ᱛᱤᱥ ᱜᱮ ᱵᱩᱰᱟᱹᱣ ᱫᱟᱲᱮᱭᱟᱜᱼᱟ᱾ ᱦᱳᱭ᱾ ᱟᱢ ᱪᱟᱹᱠᱨᱤ ᱢᱮ ᱛᱚ, ᱵᱟᱠᱷᱟᱱ ᱤᱧ ᱫᱚ ᱵᱟᱹᱧ ᱡᱟᱶᱟᱭᱚᱜᱼᱟ ᱟᱢ ᱴᱷᱮᱱ ᱫᱚ᱾ ᱪᱟᱹᱠᱨᱤ? ᱡᱟᱛᱨᱟ ᱯᱟᱹᱴᱤ ᱫᱚ ᱵᱟᱢ ᱠᱩᱥᱤ ᱩᱛᱟᱹᱨᱟᱜ ᱠᱟᱱᱟ? ᱵᱟᱹᱧ ᱠᱩᱥᱤᱭᱟᱜ ᱠᱟᱱᱟᱧ ᱢᱮᱛᱟᱢ ᱠᱟᱱᱟ᱾ ᱟᱢ ᱪᱟᱹᱠᱨᱤ ᱠᱷᱟᱱᱮᱢ ᱟᱢ ᱴᱷᱮᱱᱤᱧ ᱡᱟᱶᱟᱭᱚᱜᱼᱟ, ᱵᱟᱠᱷᱟᱱ ᱫᱚ ᱵᱟᱹᱧ ᱡᱟᱶᱟᱭᱚᱜᱼᱟ᱾ ᱪᱟᱞᱟᱜ ᱠᱟᱹᱱᱟᱹᱧ ᱤᱧ ᱫᱚ᱾ ᱟᱸᱡᱚᱢ, ᱟᱸᱡᱚᱢ, ᱮ ᱜᱟᱭᱚᱛᱨᱤ, ᱜᱟᱭᱚᱛᱨᱤ᱾ ᱱᱩᱭ ᱜᱟᱭᱚᱛᱨᱤ ᱦᱚᱸ ᱵᱟᱭ ᱟᱸᱡᱚᱢ ᱞᱮᱫᱼᱟ᱾ ᱢᱮᱛᱟ ᱫᱤᱧᱟᱭ ᱡᱟᱛᱨᱟ ᱯᱟᱹᱴᱤ ᱠᱚᱲᱟ ᱠᱟᱱᱟᱢ᱾ ᱚᱠᱟ ᱨᱮᱭᱟᱜ ᱪᱟᱹᱠᱨᱤ ᱫᱚᱧ ᱯᱟᱱᱛᱮᱭᱟ ᱢᱟᱥᱮ? ᱵᱚᱦᱚᱜ ᱠᱚ ᱟᱹᱪᱩᱨ ᱪᱟᱵᱟᱭᱮᱱ ᱛᱤᱧᱟ᱾ ᱱᱚᱣᱟ ᱫᱩᱱᱤᱭᱟᱹ ᱨᱮ ᱪᱟᱹᱠᱨᱤ ᱧᱟᱢ ᱫᱚ ᱟᱹᱰᱤ ᱠᱚᱥᱴᱚ ᱜᱮᱭᱟ᱾ ᱟᱨ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱡᱟᱛᱨᱟ ᱯᱟᱹᱴᱤ ᱨᱮ ᱡᱟᱦᱟᱸ ᱯᱩᱭᱥᱟᱹᱧ ᱧᱟᱢᱮᱜᱼᱟ, ᱚᱱᱟ ᱫᱚ ᱪᱮᱫ ᱮᱴᱟᱜ ᱜᱮᱛᱮ? ᱚᱱᱟ ᱛᱮᱦᱚᱸ ᱛᱚ ᱡᱚᱛᱚᱱᱟᱜ ᱠᱟᱡᱽ ᱠᱟᱹᱢᱤ ᱢᱟ ᱜᱟᱱᱚᱜ ᱠᱟᱱ ᱜᱮᱭᱟ, ᱠᱤᱨᱤᱧ ᱟᱹᱠᱷᱨᱤᱧ ᱢᱟ ᱜᱟᱱᱚᱜ ᱠᱟᱱ ᱜᱮᱭᱟ, ᱚᱱᱟ ᱛᱮᱦᱚᱸ ᱛᱚ ᱞᱟᱡ ᱟᱹᱥᱩᱞ ᱢᱟ ᱜᱟᱱᱚᱜ ᱠᱟᱱ ᱜᱮᱭᱟ᱾ ᱛᱚᱵᱮ ᱫᱚ ᱱᱩᱭ ᱫᱚ ᱪᱮᱫᱟᱜ ᱮ ᱢᱟᱱᱟ ᱠᱤᱫᱤᱧᱟ? ᱫᱷᱮᱴ ᱥᱟᱲᱟ! ᱟᱹᱰᱤ ᱫᱩᱠ ᱪᱮᱛᱟᱱ ᱫᱩᱠ ᱭᱟ᱾ ᱪᱮᱫ ᱮ ᱢᱮᱛᱟᱫᱤᱧᱟ ᱱᱩᱭ ᱜᱟᱭᱚᱛᱨᱤ ᱢᱟᱲᱟᱝ? ᱪᱮᱫ ᱮ ᱢᱮᱛᱟᱫ ᱢᱮᱭᱟ ᱜᱟᱭᱚᱛᱨᱤ? ᱢᱤᱛᱟᱹᱧ ᱠᱟᱱᱟ, ᱟᱢ ᱫᱚ ᱡᱟᱛᱨᱟ ᱯᱟᱹᱴᱤ ᱠᱚᱲᱟ ᱠᱟᱱᱟᱢ᱾ ᱟᱢ ᱥᱟᱞᱟᱜ ᱡᱩᱫᱤ ᱤᱧᱤᱧ ᱥᱚᱝᱥᱟᱨᱟ, ᱟᱢ ᱴᱷᱮᱱ ᱡᱩᱫᱤᱧ ᱡᱟᱶᱟᱭᱚᱜᱼᱟ, ᱦᱮᱸ᱾ ᱚᱲᱟᱜ ᱦᱚᱲ ᱠᱚ ᱢᱤᱛᱟᱹᱧᱟ, ᱡᱟᱛᱨᱟ ᱯᱟᱹᱴᱤ ᱠᱚᱲᱟ ᱴᱷᱮᱱᱮᱢ ᱡᱟᱶᱟᱭᱮᱱᱟ, ᱟᱢᱟᱜ ᱫᱚ ᱤᱡᱽᱡᱚᱛ ᱢᱚᱦᱚᱛ ᱪᱮᱫ ᱦᱚᱸ ᱵᱟᱹᱱᱩᱜᱼᱟ᱾ ᱤᱭᱟ, ᱡᱟᱛᱨᱟ ᱯᱟᱹᱴᱤ ᱨᱮ ᱥᱮᱱ ᱠᱟᱛᱮ ᱴᱟᱠᱟ ᱯᱩᱭᱥᱟᱹ ᱤᱱᱠᱚᱢ ᱫᱚ ᱪᱮᱫ ᱵᱟᱹᱲᱤᱡ ᱜᱮᱭᱟ? ᱚᱠᱚᱭ ᱢᱮᱱ ᱠᱮᱜᱼᱟ ᱭᱟ ᱵᱟᱹᱲᱤᱡ? ᱚᱱᱟ ᱯᱩᱭᱥᱟᱹ ᱫᱚ ᱪᱮᱫ ᱯᱩᱭᱥᱟᱹ ᱫᱚ ᱵᱟᱝ ᱠᱟᱱᱟ? ᱚᱠᱚᱭ ᱢᱮᱱ ᱠᱮᱜᱼᱟ ᱭᱟ ᱵᱟᱝ ᱠᱟᱱᱟ? ᱚᱱᱟ ᱯᱩᱭᱥᱟᱹ ᱛᱮ ᱪᱟᱣᱞᱮ ᱠᱤᱨᱤᱧ ᱞᱮᱠᱷᱟᱱ ᱵᱟᱠᱚ ᱮᱢᱚᱜ? ᱤᱭᱟ, ᱡᱚᱛᱚᱣᱟᱜ ᱜᱮᱠᱚ ᱮᱢᱟ, ᱚᱱᱟ ᱯᱩᱭᱥᱟᱹ ᱛᱮᱦᱚᱸ ᱞᱟᱡ ᱫᱚ ᱵᱤᱜ ᱜᱮᱭᱟ᱾ ᱡᱟᱛᱨᱟ ᱯᱟᱹᱴᱤ ᱯᱩᱭᱥᱟᱹ ᱛᱮᱫᱚ ᱪᱮᱫ ᱫᱚᱛᱚ ᱯᱮᱱᱴ ᱤᱧ ᱠᱤᱨᱤᱧ ᱠᱷᱟᱱ ᱚᱱᱟ ᱫᱚ ᱫᱚᱛᱚ ᱯᱮᱱᱴ ᱫᱚ ᱵᱟᱠᱚ ᱢᱮᱛᱟᱜ? ᱚᱠᱚᱭ ᱢᱮᱱᱟᱭᱟ ᱵᱟᱭ ᱛᱚᱵᱮ ᱢᱮᱛᱟᱫᱤᱧᱟᱭ, ᱡᱟᱛᱨᱟ ᱯᱟᱹᱴᱤ ᱦᱚᱲᱟᱜ ᱫᱚ ᱤᱡᱽᱡᱚᱛ ᱜᱮ ᱵᱟᱹᱱᱩᱜ᱾ ᱟᱢ ᱫᱚ ᱡᱟᱛᱨᱟ ᱯᱟᱹᱴᱤ ᱠᱚᱲᱟ ᱠᱟᱱᱟᱢ, ᱟᱢ ᱴᱷᱮᱡ ᱫᱚ ᱵᱟᱹᱧ ᱡᱟᱶᱟᱭ ᱫᱟᱲᱮᱭᱟᱜᱼᱟ᱾ ᱟᱢ ᱫᱚ ᱪᱟᱹᱠᱨᱤ ᱢᱮ᱾ ᱭᱟ, ᱪᱟᱹᱠᱨᱤ ᱫᱚ ᱪᱮᱫ ᱦᱟᱴ ᱨᱮ ᱟᱹᱠᱷᱨᱤᱧᱚᱜ ᱠᱟᱱᱟ? ᱤᱧᱤᱧ ᱪᱟᱹᱠᱨᱤᱭᱟ᱾ ᱮ, ᱥᱩᱨᱟᱹᱭ, ᱥᱩᱨᱟᱹᱭ, ᱥᱩᱨᱟᱹᱭ᱾ ᱡᱟᱦᱟᱸ ᱦᱩᱭᱩᱜᱟᱜ ᱢᱟ ᱦᱩᱭ ᱟᱠᱟᱱᱟ᱾ ᱦᱮᱸ᱾ ᱩᱱᱠᱩ ᱢᱟ ᱡᱟᱦᱟᱸ ᱠᱚ ᱥᱟᱦᱟᱭᱮᱱᱟ, ᱥᱟᱦᱟ ᱥᱟᱹᱨᱤᱭᱮᱱᱟ ᱠᱚ᱾ ᱦᱮᱸ᱾ ᱩᱱᱠᱩ ᱩᱭᱦᱟᱹᱨ ᱠᱟᱛᱮ ᱪᱮᱫ ᱩᱱᱠᱩ ᱠᱚ ᱱᱤᱛᱚᱜ ᱠᱚ ᱦᱤᱡᱩᱜᱼᱟ? ᱵᱟᱠᱚ ᱦᱤᱡᱩᱜᱼᱟ ᱥᱮ? ᱦᱮᱸ᱾ ᱚᱱᱟᱛᱤᱧ ᱢᱮᱱᱮᱜᱼᱟ, ᱩᱱᱠᱩ ᱫᱚ ᱥᱩᱫᱟᱹᱭ ᱫᱤᱱ ᱞᱟᱹᱜᱤᱫ ᱦᱤᱲᱤᱧ ᱠᱟᱛᱮ ᱱᱚᱣᱟ ᱯᱟᱹᱣᱨᱟᱹ ᱵᱳᱛᱚᱞ ᱦᱚᱸ ᱟᱢ ᱫᱚ ᱪᱟᱯᱟᱫ ᱜᱤᱰᱤ ᱦᱩᱭᱟᱢᱟ᱾ ᱱᱚᱣᱟ ᱯᱟᱹᱣᱨᱟᱹ ᱵᱳᱛᱚᱞ ᱪᱟᱯᱟᱫ ᱜᱤᱰᱤ ᱠᱟᱛᱮ ᱟᱢ ᱱᱤᱛᱚᱜ ᱢᱤᱫ ᱰᱚᱸᱰᱮᱠ ᱦᱟᱯᱮ᱾ ᱧᱩ ᱪᱟᱵᱟ ᱞᱟᱹᱜᱤᱫ ᱦᱟᱸᱜ ᱪᱟᱯᱟᱫ ᱜᱤᱰᱤ᱾ ᱧᱩ ᱪᱟᱵᱟᱭ ᱜᱮᱭᱟᱢ? ᱦᱮ ᱵᱷᱚᱜᱚᱵᱟᱱ, ᱭᱟ, ᱟᱢ ᱫᱚᱢ ᱯᱩᱭᱥᱟᱹ ᱛᱤᱧ ᱟᱹᱜᱩ ᱠᱟᱜᱼᱟ, ᱵᱟᱹᱧ ᱧᱩᱭᱟ ᱪᱮᱫ? ᱭᱟ, ᱟᱢ ᱫᱚᱢ ᱥᱩᱫᱷᱨᱟᱹᱣᱟ ᱥᱮ ᱭᱟ ᱵᱟᱝᱟ? ᱤᱧ ᱪᱮᱫ ᱤᱧ ᱥᱩᱫᱷᱨᱟᱹᱣ ᱤᱧ ᱱᱚᱣᱟ, ᱟᱵᱮᱱ ᱧᱩ ᱪᱟᱵᱟ᱾ ᱢᱟ ᱧᱩ ᱪᱟᱵᱟ ᱠᱟᱜ ᱢᱮ, ᱢᱟ᱾ ᱯᱩᱭᱥᱟᱹ ᱫᱚ ᱦᱮᱡ ᱟᱠᱟᱱᱟ, ᱱᱚᱣᱟᱢ ᱪᱟᱵᱟ᱾ ᱦᱳᱭ, ᱢᱟ ᱧᱩ ᱠᱟᱜ ᱢᱮ, ᱢᱟ᱾ ᱱᱤᱛ ᱱᱚᱣᱟ ᱧᱩ ᱨᱮᱱ ᱯᱚᱨᱮ ᱱᱚᱣᱟ ᱦᱟᱞᱟᱝ ᱨᱩᱣᱟᱹᱲ, ᱢᱟᱥᱮ᱾ ᱵᱟ, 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 ᱱᱚᱣᱟ ᱦᱟᱞᱟᱝ ᱨᱩᱣᱟᱹᱲ᱾ ᱵᱟ, ᱱᱚᱣᱟ ᱦᱟᱞᱟᱝ ᱵᱟᱭ ᱜᱟᱱᱚᱜᱼᱟ᱾ ᱟᱨ ᱛᱚᱵᱮ? ᱢᱟ ᱧᱩ ᱠᱟᱜ ᱢᱮ, ᱢᱟ᱾ ᱠᱟᱛᱷᱟ ᱢᱤᱫᱴᱟᱝ ᱵᱟᱢ ᱵᱩᱡᱷᱟᱹᱣ᱾ ᱦᱳᱭ, ᱴᱷᱤᱠ ᱜᱮᱭᱟ, ᱢᱟ ᱧᱩ ᱪᱟᱵᱟ ᱞᱮᱢ, ᱢᱟ᱾ ᱞᱟᱜᱮ ᱧᱩ ᱜᱚᱫ ᱠᱟᱜ ᱢᱮ, ᱢᱟ᱾ ᱜᱟᱹᱰᱤ ᱪᱟᱠᱟ ᱴᱮᱥᱴ ᱢᱮ᱾ ᱵᱟ, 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 ᱤᱧ ᱵᱟᱹᱧ ᱫᱟᱲᱮᱭᱟᱜᱼᱟ ᱱᱚᱣᱟ ᱠᱚ, ᱤᱧ ᱫᱚ ᱵᱟᱹᱧ ᱫᱟᱲᱮᱭᱟᱜᱼᱟ, ᱵᱟᱹᱧ ᱫᱟᱲᱮᱭᱟᱜᱼᱟ, ᱢᱤᱫ ᱰᱷᱚᱠ ᱦᱚᱸ ᱵᱟᱹᱧ ᱫᱟᱲᱮᱭᱟᱜᱼᱟ᱾ ᱟᱢ ᱵᱟᱠᱚ ᱫᱷᱳᱠᱟ ᱵᱟᱠᱚ ᱮᱢ ᱠᱟᱜ ᱢᱮᱭᱟ᱾ ᱵᱟᱝ, ᱵᱟᱝ, ᱤᱧᱟᱹᱜ ᱱᱚᱝᱠᱟᱱ ᱥᱤᱪᱩᱭᱮᱥᱚᱱ ᱵᱟᱭ ᱦᱩᱭ ᱠᱟᱱᱟ, ᱟᱨ ᱤᱧ ᱱᱚᱣᱟ ᱠᱚᱦᱚᱸ ᱢᱤᱫ ᱫᱤᱱ ᱦᱚᱸ ᱵᱟᱹᱧ ᱡᱚᱴᱮᱫ ᱟᱠᱟᱫᱼᱟ ᱟᱨ ᱵᱟᱹᱧ ᱡᱚᱴᱮᱫᱟ᱾ ᱮᱠᱮᱱ ᱵᱳᱛᱚᱞ ᱪᱟᱯᱟᱫ ᱜᱤᱰᱤᱭᱟ ᱥᱮ ᱩᱱᱠᱩ ᱤᱭᱟᱹ ᱵᱟᱹᱪᱠᱟᱹ ᱨᱮᱢ ᱟᱹᱠᱷᱨᱤᱧ ᱟᱠᱚ, ᱩᱱᱠᱩ ᱠᱚ ᱦᱤᱡᱩᱜ ᱜᱮᱭᱟ ᱛᱟᱞᱟᱨᱮ ᱛᱟᱞᱟᱨᱮ᱾ ᱛᱟᱞᱟ ᱨᱮᱠᱚ ᱦᱤᱡᱩᱜ ᱜᱮᱭᱟ ᱥᱮ? ᱠᱟᱪᱚ ᱵᱳᱛᱚᱞ ᱠᱚ ᱤᱫᱤᱭᱟ, ᱯᱞᱟᱥᱴᱤᱠ ᱠᱚ ᱤᱫᱤᱭᱟ, ᱵᱩᱡᱷᱟᱹᱣ᱾ ᱟᱪᱪᱷᱟ᱾ ᱟᱹᱰᱤ ᱨᱚᱠᱚᱢᱟᱜ ᱠᱚ ᱤᱫᱤᱭᱟ᱾ ᱟᱪᱪᱷᱟ, ᱟᱫᱚ ᱫᱩᱥᱨᱟᱧ ᱨᱟᱜ ᱞᱟᱹᱜᱤᱫ᱾ ᱵᱟᱝᱟ, ᱵᱟᱝᱟ, ᱤᱱᱟᱹᱜ ᱜᱮ ᱨᱟᱜᱽ ᱢᱮ᱾ ᱤᱱᱟᱹᱜ ᱜᱮ ᱨᱟᱜᱽ ᱢᱮ᱾ ᱫᱩᱞᱟᱹᱲ ᱨᱮᱱᱟᱜ ᱛᱚᱯᱚᱞ ᱥᱟᱹᱜᱟᱹᱭ ᱛᱮᱦᱮᱧ ᱠᱷᱚᱱᱮᱢ ᱛᱚᱯᱟᱜ ᱠᱮᱜᱼᱟ᱾ ᱤᱱᱟᱹᱜ ᱜᱮ, ᱤᱱᱟᱹᱜ ᱜᱮ ᱢᱮᱭᱟ᱾ ᱤᱱᱟᱹᱜ ᱜᱮ ᱥᱠᱮᱞ ᱠᱚ ᱵᱟᱢ ᱥᱮᱴᱮᱨ ᱮᱢᱟᱱᱟ, ᱵᱟᱠᱷᱟᱱ ᱛᱟᱹᱦᱩᱢ ᱯᱮᱛᱷᱮᱴᱤᱠᱚᱜᱼᱟ ᱱᱟᱦᱟᱜ᱾ ᱪᱮᱫ ᱮᱢ ᱞᱟᱹᱭᱟᱹᱧ ᱞᱟᱹᱜᱤᱫ ᱮᱢ ᱞᱟᱹᱭᱮᱫ ᱛᱟᱦᱮᱸᱫ? ᱤᱧ ᱢᱮᱱᱮᱫ, ᱡᱟᱦᱟᱸ ᱩᱱᱠᱩ ᱠᱚ ᱵᱟᱹᱜᱤ ᱟᱠᱟᱫ ᱢᱮᱭᱟ, ᱦᱮᱸ᱾ ᱩᱱᱠᱩ ᱢᱟ ᱫᱩᱦᱲᱟᱹ ᱵᱟᱠᱚ ᱦᱤᱡᱩᱜᱼᱟ᱾ ᱦᱮᱸ, ᱦᱮᱸ᱾ ᱟᱨ ᱚᱱᱟ ᱠᱷᱟᱹᱛᱤᱨ ᱤᱧ ᱫᱩᱧ ᱢᱮᱱᱮᱫᱼᱟ, ᱱᱚᱣᱟ ᱯᱟᱹᱨᱣᱟᱹ ᱵᱳᱛᱚᱞ ᱠᱷᱚᱱ ᱫᱚ ᱟᱢ ᱫᱚ ᱠᱷᱩᱵ ᱥᱟᱦᱟ ᱨᱮ ᱛᱟᱦᱮᱱ ᱢᱮ᱾ ᱠᱷᱩᱵ ᱥᱟᱦᱟ ᱨᱮ᱾ ᱠᱷᱩᱵ ᱥᱟᱦᱟ ᱨᱮ ᱛᱟᱦᱮᱸ ᱠᱟᱛᱮ ᱟᱢᱟᱜ ᱠᱮᱨᱤᱭᱚᱨ ᱵᱮᱱᱟᱣ ᱢᱮ᱾ ᱱᱚᱝᱠᱟ ᱠᱮᱨᱤᱭᱚᱨ ᱮᱢ ᱵᱮᱱᱟᱣᱟ, ᱫᱤᱥᱚᱢ ᱦᱚᱲ ᱟᱢ ᱠᱚ ᱴᱷᱤᱠᱟᱹ ᱢᱮᱭᱟ᱾ ᱫᱤᱥᱚᱢ ᱦᱚᱲ ᱴᱷᱮᱱ ᱟᱢᱟᱜ ᱩᱯᱨᱩᱢ ᱥᱮᱴᱮᱨᱚᱜᱼᱟ, ᱩᱯᱨᱩᱢ ᱛᱟᱢ ᱥᱚᱫᱚᱨᱚᱜᱼᱟ᱾ ᱟᱪᱪᱷᱟ᱾ ᱚᱱᱠᱟᱱᱟᱜ ᱟᱢ ᱠᱟᱹᱢᱤ ᱦᱩᱭᱟᱢᱟ᱾ ᱚᱱᱠᱟ ᱠᱟᱹᱢᱤ᱾ ᱤᱱᱟᱹ ᱯᱚᱨᱮ ᱴᱟᱠᱟ ᱯᱩᱭᱥᱟᱹ ᱤᱱᱠᱚᱢ ᱢᱮ, ᱫᱷᱚᱱ ᱥᱚᱢᱯᱚᱛᱤ ᱟᱨᱡᱟᱣ ᱢᱮ᱾ ᱦᱮᱸ᱾ ᱟᱨ ᱧᱮᱞ ᱠᱚᱢ, ᱟᱠᱚ ᱫᱚ ᱪᱤᱞᱤ ᱠᱩᱲᱤ? ᱟᱠᱚ ᱫᱚ ᱢᱤᱫᱴᱟᱝ ᱛᱷᱟᱨᱰ ᱠᱞᱟᱥ ᱠᱩᱲᱤ᱾ ᱟᱠᱚ ᱠᱷᱚᱱ ᱛᱤᱱᱟᱹᱜ ᱪᱚᱨᱚᱠ ᱪᱚᱨᱚᱠ ᱪᱮᱦᱨᱟ ᱠᱩᱲᱤ ᱟᱢᱟᱜ ᱯᱟᱹᱪᱷᱞᱟᱹ ᱨᱮ ᱞᱟᱭᱤᱱ ᱠᱚ ᱞᱟᱜᱟᱣᱟ᱾ ᱞᱟᱭᱤᱱ ᱠᱚ ᱞᱟᱜᱟᱣᱟ ᱥᱮ? ᱮᱠᱫᱚᱢ᱾ ᱟᱢ ᱴᱷᱤᱠ ᱠᱟᱛᱷᱟᱢ ᱞᱟᱹᱭᱮᱜᱼᱟ᱾ ᱱᱩᱠᱩ ᱠᱩᱲᱤ ᱯᱟᱹᱪᱷᱞᱟᱹ ᱨᱮᱫᱚ ᱵᱟᱹᱧ ᱯᱟᱲᱟᱜᱼᱟ᱾ ᱟᱨ ᱤᱧ ᱥᱩᱢᱩᱝᱟᱜ ᱠᱟᱹᱦᱱᱤ ᱱᱚᱣᱟ ᱫᱚ ᱵᱟᱝᱟ᱾ ᱵᱟᱝᱜᱮ᱾ ᱫᱤᱥᱚᱢ ᱦᱚᱲ ᱨᱮᱱ ᱤᱧ ᱞᱮᱠᱟᱱ ᱠᱚ ᱟᱹᱰᱤ ᱜᱟᱱ ᱢᱮᱱᱟᱜ ᱟᱠᱟᱫ ᱠᱚᱣᱟ᱾ ᱫᱤᱥᱚᱢ ᱦᱚᱲ ᱨᱮᱱ ᱞᱟᱹᱭ, ᱫᱤᱥᱚᱢ ᱨᱮ ᱥᱩᱫᱷᱩ ᱤᱧᱟᱹᱜ ᱠᱟᱹᱦᱱᱤ ᱫᱚ ᱵᱟᱝ᱾ ᱵᱟᱝᱟ᱾ ᱱᱚᱣᱟ ᱫᱤᱥᱚᱢ ᱨᱮ ᱟᱹᱰᱤ ᱜᱟᱱ ᱤᱧ ᱞᱮᱠᱟᱱ ᱠᱚ ᱢᱟᱹᱱᱢᱤ ᱢᱮᱱᱟᱜ ᱠᱚᱣᱟ, ᱤᱧ ᱞᱮᱠᱟᱱ ᱠᱚ ᱠᱚᱲᱟ ᱢᱮᱱᱟᱜ ᱠᱚᱣᱟ᱾ ᱢᱮᱱᱟᱜ ᱠᱚᱣᱟ᱾ ᱱᱚᱝᱠᱟ ᱤᱧ ᱞᱮᱠᱟ ᱚᱵᱚᱥᱛᱟ ᱠᱟᱛᱮᱫ ᱯᱟᱹᱨᱣᱟᱹ ᱧᱩ ᱠᱟᱛᱮᱫ ᱟᱠᱚᱣᱟᱜ ᱡᱤᱣᱤ ᱠᱚ ᱵᱮᱠᱟᱨ ᱜᱤᱰᱤ, ᱵᱚᱨᱵᱟᱫ ᱜᱤᱰᱤᱭᱮᱫᱼᱟ ᱠᱚ᱾ ᱥᱟᱹᱨᱤ ᱥᱮ ᱵᱟᱝ? ᱮᱠᱫᱚᱢ ᱯᱩᱨᱟᱹ ᱥᱟᱹᱨᱤ᱾ ᱵᱩᱡᱷᱟᱹᱣ ᱠᱮᱫ ᱟᱹᱧ ᱟᱢᱟᱜ ᱠᱟᱛᱷᱟ᱾ ᱱᱤᱱᱟᱹᱜ ᱠᱟᱛᱷᱟᱧ ᱞᱟᱹᱭᱟ, ᱤᱧᱟᱹᱜ ᱡᱤᱣᱤ ᱨᱮᱫᱚ ᱥᱩᱠ ᱜᱮ ᱵᱟᱹᱱᱩᱜᱼᱟ᱾ ᱢᱟᱱᱮ? ᱢᱟᱱᱮ ᱫᱚ ᱤᱧᱟᱹᱜ ᱫᱩᱠ ᱫᱚ ᱜᱟᱰᱟ ᱰᱷᱤᱯ ᱨᱮ᱾